ᱡᱟᱦᱟᱸ ᱞᱮᱠᱟ ᱠᱚ ᱨᱚᱫ ᱱᱟᱹᱠᱤᱡ ᱠᱟᱛᱮᱫ, ᱡᱟᱦᱟᱸ ᱞᱮᱠᱟ ᱵᱟᱦᱟ ᱠᱚᱠᱚ ᱞᱟᱜᱟᱣ ᱠᱟᱛᱮ ᱠᱚ ᱦᱮᱡ ᱟᱠᱟᱱ ᱛᱮᱠᱚ ᱵᱚᱸᱜᱟ ᱵᱩᱨᱩ ᱠᱮᱫᱟ᱾ ᱟᱫᱚ ᱚᱠᱟᱴᱟᱜ ᱴᱷᱤᱠᱟ ᱟᱢᱟᱜ ᱩᱭᱦᱟᱹᱨ ᱛᱮ? ᱢᱤᱫ ᱵᱟᱨ ᱡᱟᱭᱜᱟ ᱨᱮ ᱧᱮᱞ ᱟᱠᱟᱫ ᱜᱤᱭᱟᱹᱧ ᱡᱮ ᱥᱤᱸᱫᱩᱨ ᱠᱟᱛᱮ ᱠᱚ ᱪᱟᱞᱟᱜᱼᱟ᱾ ᱟᱫᱚ ᱚᱱᱟ ᱫᱚ ᱵᱟᱝ ᱴᱷᱤᱠᱟ᱾ ᱮᱠᱫᱚᱢ ᱫᱤᱥᱚᱢ ᱦᱚᱲ ᱥᱟᱢᱟᱝ ᱨᱮ ᱫᱟᱭᱤᱛᱛᱚ ᱠᱟᱛᱮᱧ ᱞᱟᱹᱭᱫᱟ ᱡᱮ ᱟᱵᱚᱣᱟᱜ ᱵᱟᱦᱟ ᱨᱮ, ᱢᱟᱜ ᱢᱚᱬᱮ ᱨᱮ ᱥᱮ ᱡᱟᱦᱮᱨ ᱨᱮ ᱚᱱᱟ ᱱᱟᱨᱠᱳᱞ, ᱚᱱᱟ ᱠᱟᱭᱨᱟ, ᱚᱱᱟ ᱢᱩᱲᱠᱤ, ᱚᱱᱟ ᱵᱟᱛᱟᱥᱟ ᱵᱚᱸᱜᱟ ᱫᱚ ᱟᱵᱚᱣᱟᱜ ᱥᱤᱥᱴᱮᱢ ᱵᱟᱹᱱᱩᱜᱼᱟ᱾ ᱟᱨ ᱮᱴᱟᱜ ᱮᱴᱟᱜ ᱯᱤᱲ ᱠᱚᱨᱮ ᱢᱤᱫ ᱵᱟᱨ ᱟᱛᱳ ᱨᱮ ᱧᱮᱞᱚᱜ ᱠᱟᱱᱟ ᱡᱮ ᱢᱟᱜ ᱢᱚᱬᱮ ᱥᱟᱹᱨᱫᱤ ᱫᱤᱱ ᱨᱮ ᱚᱨᱠᱮᱥᱴᱨᱟ ᱠᱚᱠᱚ ᱟᱹᱜᱩᱭᱮᱫᱼᱟ᱾ ᱛᱚ ᱛᱮᱦᱮᱧ ᱱᱚᱰᱮ ᱡᱟᱦᱟᱸ ᱧᱮᱞᱚᱜ ᱠᱟᱱᱟ, ᱱᱚᱣᱟ ᱢᱟᱴᱤᱦᱟᱱᱟ ᱟᱛᱳ ᱨᱤᱱᱤᱡ ᱢᱟᱹᱡᱷᱤ ᱵᱟᱵᱟ ᱚᱱᱠᱟᱱᱟᱜ ᱠᱚᱫᱚ ᱩᱱᱤ ᱫᱚ ᱵᱟᱭ ᱠᱩᱥᱤ ᱥᱟᱹᱛ ᱠᱟᱣᱫᱟᱭ᱾ ᱡᱮ ᱟᱵᱚ ᱡᱮ ᱱᱚᱜᱼᱚᱭ ᱥᱟᱱᱛᱟᱲ ᱠᱟᱱᱟ ᱵᱚᱱ, ᱛᱟᱦᱚᱞᱮ ᱟᱵᱚᱣᱟᱜ ᱡᱟᱦᱟᱸ ᱩᱯᱨᱩᱢ, ᱥᱟᱱᱛᱟᱲᱟᱜ ᱩᱯᱨᱩᱢ, ᱟᱫᱚ ᱚᱱᱟᱜᱮ ᱡᱟᱛᱮ ᱱᱤᱯᱷᱩᱴ ᱥᱟᱺᱦᱤᱡ ᱯᱷᱩᱴᱮ ᱨᱟᱠᱟᱵ ᱢᱟ, ᱦᱮᱸ, ᱚᱱᱟ ᱠᱚ ᱫᱤᱥᱟᱹ ᱠᱟᱛᱮ ᱜᱮ ᱦᱟᱸᱜ ᱠᱷᱟᱱ ᱱᱚᱜᱼᱚᱭ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱨᱚᱝ ᱦᱟᱸᱥᱫᱟ᱾ ᱛᱮᱦᱮᱧ ᱡᱟᱦᱟᱸ ᱴᱷᱟᱶ ᱨᱤᱧ ᱛᱤᱸᱜᱩ ᱟᱠᱟᱱᱟ, ᱱᱚᱣᱟ ᱫᱚ ᱥᱤᱞᱫᱟᱹ ᱡᱟᱯᱟᱜ ᱢᱤᱫ ᱟᱹᱛᱩ, ᱡᱟᱦᱟᱸ ᱟᱹᱛᱩ ᱫᱚᱠᱚ ᱞᱟᱹᱭᱫᱟ ᱢᱟᱴᱤᱦᱟᱱᱟ᱾ ᱥᱤᱞᱫᱟᱹ ᱠᱚᱞᱮᱡᱽ ᱡᱟᱦᱟᱸ ᱯᱮ ᱧᱮᱞ ᱠᱟᱱᱟ, ᱥᱤᱞᱫᱟᱹ ᱠᱚᱞᱮᱡᱽ ᱡᱟᱯᱟᱜ ᱨᱮᱜᱮ, ᱡᱟᱦᱟᱸ ᱫᱚ ᱢᱟᱴᱤᱦᱟᱱᱟ ᱟᱹᱛᱩ ᱨᱮᱜᱮ ᱛᱮᱦᱮᱧ ᱢᱟᱜ ᱢᱚᱬᱮᱜ ᱠᱟᱱᱟ ᱠᱚ᱾ ᱢᱮᱱᱮᱫ ᱥᱟᱱᱛᱟᱲ ᱥᱟᱶᱛᱟ ᱨᱮᱱᱟᱜ ᱡᱟᱦᱟᱸ ᱵᱚᱸᱜᱟ ᱵᱩᱨᱩ ᱢᱩᱫᱽᱨᱮ ᱡᱟᱦᱟᱸ ᱢᱟᱜ ᱢᱚᱬᱮ ᱠᱚ ᱞᱟᱹᱭᱟ, ᱚᱱᱟ ᱢᱟᱜ ᱢᱚᱬᱮ ᱦᱩᱭᱩᱜ ᱠᱟᱱᱟ᱾ ᱟᱫᱚ ᱱᱚᱰᱮ ᱦᱮᱡ ᱠᱟᱛᱮ ᱡᱟᱦᱟᱸ ᱧᱮᱞ ᱦᱩᱭᱱᱟ, ᱱᱩᱱᱟᱹᱜ ᱪᱮᱦᱨᱟ, ᱱᱩᱱᱟᱹᱜ ᱢᱚᱡᱽ, ᱡᱟᱦᱟᱸ ᱫᱚ ᱥᱟᱱᱛᱟᱲ ᱥᱟᱶᱛᱟ ᱨᱮ ᱡᱟᱦᱟᱸ ᱥᱮᱨᱣᱟ ᱠᱚ ᱢᱮᱱᱟᱜᱼᱟ, ᱚᱱᱟ ᱠᱚᱜᱮ ᱴᱷᱤᱠ ᱥᱟᱵ ᱨᱟᱠᱟᱵ ᱠᱟᱛᱮ ᱠᱚ ᱢᱟᱜ ᱢᱚᱬᱮᱜ ᱠᱟᱱᱟ᱾ ᱪᱮᱫ ᱞᱮᱠᱟ ᱚᱱᱟ ᱫᱚ? ᱱᱚᱰᱮ ᱡᱟᱦᱟᱸ ᱧᱮᱞ ᱦᱩᱭᱱᱟ ᱵᱚᱸᱜᱟ ᱵᱩᱨᱩ ᱨᱮ, ᱡᱟᱦᱟᱸ ᱫᱚ ᱮᱴᱟᱜ ᱡᱟᱭᱜᱟ ᱨᱮᱫᱚ ᱚᱱᱠᱟ ᱵᱟᱝ ᱧᱮᱞ ᱦᱩᱭ ᱠᱟᱱᱟ᱾ ᱪᱮᱫ ᱞᱮᱠᱟ? ᱡᱮ ᱡᱟᱦᱟᱸ ᱱᱚᱰᱮ ᱵᱚᱸᱜᱟ ᱵᱩᱨᱩ ᱚᱠᱛᱚ ᱥᱮᱛᱟᱜ ᱵᱮᱲᱟ, ᱡᱮ ᱵᱚᱸᱜᱟ ᱵᱩᱨᱩ ᱚᱠᱛᱚ ᱨᱮ ᱡᱟᱦᱟᱸ ᱫᱚ ᱟᱭᱳ ᱦᱚᱲ ᱠᱚ ᱡᱟᱦᱟᱸ ᱥᱟᱹᱛ ᱥᱟᱯᱲᱟᱣ ᱠᱟᱛᱮ ᱠᱚ ᱪᱟᱞᱟᱜ ᱫᱚ, ᱮᱴᱟᱜ ᱡᱟᱭᱜᱟ ᱠᱚᱨᱮ ᱡᱟᱦᱟᱸ ᱧᱮᱞ ᱦᱩᱭ ᱠᱟᱱᱟ, ᱨᱚᱫ ᱱᱟᱹᱠᱤᱡ ᱥᱤᱸᱫᱩᱨ ᱡᱷᱤᱨᱤᱠ ᱡᱷᱤᱯᱤᱠ ᱥᱟᱡᱟᱣ ᱠᱟᱛᱮ ᱠᱚ ᱪᱟᱞᱟᱜ ᱠᱟᱱᱟ᱾ ᱚᱱᱟ ᱥᱟᱶᱛᱮ ᱡᱟᱦᱟᱸ ᱵᱟᱡᱟᱨ ᱡᱟᱯᱟᱜ ᱨᱮ ᱡᱟᱦᱟᱸ ᱟᱹᱛᱩ ᱠᱚ ᱢᱮᱱᱟᱜᱼᱟ, ᱛᱚ ᱛᱷᱟᱹᱨᱤ ᱛᱮ ᱥᱮᱯᱮᱧ ᱠᱟᱛᱮ ᱯᱷᱚᱞ ᱯᱟᱠᱚᱲ, ᱡᱟᱦᱟᱸ ᱫᱚ ᱱᱟᱨᱠᱳᱞ ᱠᱷᱚᱱ ᱮᱦᱚᱵ ᱠᱟᱛᱮ ᱠᱟᱭᱨᱟ, ᱛᱟᱵᱮᱱ ᱥᱮ ᱢᱩᱲᱠᱤ ᱠᱚ ᱱᱚᱝᱠᱟ ᱠᱚ ᱤᱫᱤᱭᱟᱠᱚ᱾ ᱢᱮᱱᱠᱷᱟᱱ ᱱᱚᱰᱮ ᱡᱟᱦᱟᱸ ᱵᱟᱡᱟᱨ ᱡᱟᱯᱟᱜ ᱠᱟᱛᱮ ᱨᱮᱦᱚᱸ, ᱵᱟᱡᱟᱨ ᱛᱟᱞᱟᱨᱮ ᱛᱟᱦᱮᱸ ᱠᱟᱛᱮ, ᱫᱤᱠᱩ ᱛᱟᱞᱟᱨᱮ ᱛᱟᱦᱮᱸ ᱠᱟᱛᱮ ᱦᱚᱸ, ᱡᱟᱦᱟᱸ ᱫᱚ ᱥᱟᱱᱛᱟᱲ ᱥᱟᱶᱛᱟ ᱨᱮᱱᱟᱜ ᱥᱮᱨᱣᱟ ᱥᱟᱵ ᱠᱟᱛᱮ ᱥᱮ ᱥᱮᱨᱣᱟ ᱛᱟᱞᱟᱛᱮ ᱛᱮᱦᱮᱧ ᱠᱚ ᱵᱚᱸᱜᱟ ᱵᱩᱨᱩᱭᱮᱱᱟ᱾ ᱱᱚᱰᱮ ᱡᱟᱦᱟᱸᱭ ᱠᱚ ᱢᱮᱱᱟᱜ ᱟᱠᱟᱫ ᱠᱚ ᱱᱚᱣᱟ ᱟᱹᱛᱩ ᱦᱚᱲ ᱥᱟᱶᱛᱮ ᱱᱚᱰᱮ ᱡᱟᱦᱟᱸᱭ ᱱᱚᱣᱟ ᱵᱚᱸᱜᱟ ᱠᱚ ᱯᱚᱨᱤᱪᱟᱞᱚᱱᱟᱭᱮᱫᱟ, ᱟᱵᱚ ᱵᱚᱱ ᱨᱚᱯᱚᱲᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱨᱮ ᱛᱟᱦᱮᱱ ᱛᱟᱵᱚᱱ ᱯᱮ᱾ ᱱᱚᱰᱮ ᱵᱚᱱ ᱧᱟᱢ ᱟᱠᱟᱫᱮᱭᱟ ᱡᱟᱦᱟᱸ ᱫᱚ ᱜᱚᱴᱟ ᱫᱤᱥᱚᱢᱮ ᱫᱟᱬᱟᱱ ᱠᱟᱱᱟ, ᱥᱟᱱᱟᱢ ᱦᱚᱲ ᱜᱮᱵᱚᱱ ᱵᱟᱲᱟᱭᱟ, ᱡᱟᱦᱟᱸ ᱫᱚ ᱵᱤᱱᱛᱤ ᱜᱩᱨᱩ ᱞᱚᱵᱟ ᱢᱩᱨᱢᱩ ᱜᱚᱢᱠᱮ᱾ ᱜᱚᱢᱠᱮ, ᱱᱚᱣᱟ ᱥᱟᱱᱛᱟᱲ ᱫᱤᱥᱚᱢ ᱴᱤᱵᱷᱤ ᱨᱮ ᱥᱟᱹᱜᱩᱱ ᱫᱟᱨᱟᱢ ᱟᱨ ᱡᱚᱦᱟᱨ᱾ ᱦᱮᱸ, ᱢᱟ ᱥᱟᱱᱟᱢ ᱠᱚᱜᱮ ᱡᱚᱦᱟᱨ᱾ ᱟᱨ ᱛᱮᱦᱮᱧ ᱱᱚᱰᱮ ᱢᱤᱫ ᱥᱤᱞᱫᱟᱹ ᱡᱟᱯᱟᱜ, ᱡᱟᱦᱟᱸ ᱫᱚ ᱱᱚᱰᱮ ᱢᱟᱴᱤᱦᱟᱱᱟ ᱡᱟᱦᱟᱸ ᱟᱹᱛᱩ ᱠᱚ ᱞᱟᱹᱭᱫᱟ, ᱱᱚᱣᱟ ᱟᱹᱛᱩ ᱢᱟᱜ ᱢᱚᱬᱮ ᱨᱮᱢ ᱦᱮᱡ ᱟᱠᱟᱱᱟ᱾ ᱟᱫᱚ ᱱᱚᱰᱮᱱᱟᱜ ᱢᱟᱜ ᱢᱚᱬᱮ ᱨᱮ ᱡᱟᱦᱟᱸ ᱤᱧ ᱦᱮᱡ ᱠᱟᱛᱮ ᱡᱟᱦᱟᱸ ᱪᱤᱛᱟᱹᱨᱤᱧ ᱧᱮᱞ ᱠᱮᱫᱟ, ᱚᱱᱟ ᱪᱤᱛᱟᱹᱨ ᱟᱨ ᱮᱴᱟᱜ ᱮᱴᱟᱜ ᱡᱟᱭᱜᱟ ᱠᱚᱨᱮ ᱡᱟᱦᱟᱸ ᱢᱟᱜ ᱢᱚᱬᱮᱜ ᱠᱟᱱᱟ ᱠᱚ, ᱡᱟᱦᱟᱸ ᱫᱚ ᱵᱟᱡᱟᱨ ᱠᱚᱨᱮ, ᱫᱩᱨᱜᱟᱯᱩᱨ ᱥᱮ ᱡᱷᱟᱲᱜᱨᱟᱢ ᱥᱮ ᱠᱳᱞᱠᱟᱛᱟ ᱠᱚᱨᱮ ᱱᱚᱜᱼᱚᱭ ᱯᱟᱨᱚᱢᱮᱱᱟ ᱠᱤᱪᱷᱩ ᱫᱤᱱ ᱢᱟᱲᱟᱝ ᱨᱮᱜᱮ ᱧᱮᱞ ᱠᱮᱫᱟ ᱵᱚᱱ, ᱟᱨ ᱚᱸᱰᱮᱱᱟᱜ ᱢᱟᱜ ᱢᱚᱬᱮ ᱟᱨ ᱱᱚᱰᱮᱱᱟᱜ ᱢᱟᱜ ᱢᱚᱬᱮ ᱟᱹᱰᱤᱴᱟᱜ ᱯᱷᱟᱨᱟᱠᱟ᱾ ᱟᱫᱚ ᱯᱷᱟᱨᱟᱠ ᱠᱚᱫᱚ ᱱᱚᱣᱟ ᱠᱚᱜᱮ ᱧᱮᱞ ᱮᱱᱟ ᱡᱮ ᱱᱚᱰᱮ ᱡᱟᱦᱟᱸ ᱞᱮᱠᱟ ᱱᱚᱜᱼᱚᱭ ᱥᱟᱡᱟᱣ ᱥᱟᱯᱲᱟᱣ, ᱡᱟᱦᱟᱸ ᱞᱮᱠᱟ, ᱡᱟᱦᱟᱸ ᱫᱚ ᱥᱮᱛᱟᱜ ᱵᱮᱲᱟ ᱨᱮ ᱡᱟᱦᱟᱸ ᱵᱚᱫᱟ ᱵᱚᱸᱜᱟ ᱦᱩᱭᱱᱟ, ᱚᱸᱰᱮ ᱧᱮᱞ ᱦᱩᱭᱱᱟ ᱡᱮ ᱟᱹᱰᱤ ᱢᱟᱱᱮ ᱥᱟᱯᱷᱟ ᱥᱟᱹᱯᱷᱤ, ᱡᱟᱦᱟᱸ ᱫᱚ ᱟᱭᱳ ᱦᱚᱲ ᱠᱚᱫᱚ ᱥᱤᱸᱫᱩᱨ ᱦᱚᱸ ᱵᱟᱠᱚ ᱞᱟᱜᱟᱣ ᱠᱟᱫᱟ, ᱮᱠᱫᱚᱢ ᱥᱟᱹᱛ ᱥᱟᱯᱲᱟᱣ ᱠᱟᱛᱮᱫ, ᱦᱮᱸ, ᱡᱟᱦᱟᱸ ᱫᱚ ᱯᱩᱸᱰ ᱞᱩᱜᱽᱲᱤ ᱛᱮᱠᱚ ᱵᱟᱸᱫᱮ ᱠᱟᱱᱟ᱾ ᱟᱨ ᱮᱴᱟᱜ ᱡᱟᱭᱜᱟ ᱨᱮ ᱧᱮᱞ ᱦᱩᱭ ᱠᱟᱱᱟ ᱡᱟᱦᱟᱸ ᱫᱚ ᱡᱷᱤᱲᱤᱝ ᱡᱷᱤᱯᱤᱲ ᱟᱛᱮᱫ ᱠᱚ ᱥᱟᱡᱟᱣ ᱠᱟᱫᱟ ᱡᱟᱦᱮᱨ ᱦᱚᱸ, ᱟᱨ ᱡᱟᱦᱟᱸ ᱞᱮᱠᱟ ᱠᱚ ᱨᱚᱫ ᱱᱟᱹᱠᱤᱡ ᱠᱟᱛᱮᱫ, ᱡᱟᱦᱟᱸ ᱞᱮᱠᱟ ᱵᱟᱦᱟ ᱠᱚᱠᱚ ᱞᱟᱜᱟᱣ ᱠᱟᱛᱮ ᱠᱚ ᱦᱮᱡ ᱟᱠᱟᱱ ᱛᱮᱠᱚ ᱵᱚᱸᱜᱟ ᱵᱩᱨᱩ ᱠᱮᱫᱟ᱾ ᱟᱫᱚ ᱚᱠᱟᱴᱟᱜ ᱴᱷᱤᱠᱟ ᱟᱢᱟᱜ ᱩᱭᱦᱟᱹᱨ ᱛᱮ? ᱦᱮᱸ, ᱢᱟ ᱥᱟᱱᱟᱢ ᱠᱚᱜᱮ ᱡᱚᱦᱟᱨ᱾ ᱟᱫᱚ ᱱᱚᱜᱼᱚᱭ ᱡᱟᱦᱟᱸᱢ ᱞᱟᱹᱭ ᱠᱮᱫᱟ ᱡᱟᱦᱮᱨ ᱥᱟᱡᱟᱣ ᱡᱷᱤᱲᱤᱝ ᱡᱷᱤᱯᱤᱨ, ᱟᱫᱚ ᱱᱚᱜᱼᱚᱭ ᱟᱯᱮ ᱢᱟ ᱫᱤᱱ ᱜᱮᱯᱮ ᱞᱟᱹᱭᱮᱫ ᱛᱟᱵᱚᱱᱟ ᱡᱮ ᱟᱵᱚ ᱫᱚ ᱯᱨᱚᱠᱨᱤᱛᱤᱨ ᱯᱩᱡᱚᱠ᱾ ᱟᱫᱚ ᱯᱨᱚᱠᱨᱤᱛᱤ ᱢᱟᱱᱮ ᱪᱮᱫ? ᱟᱵᱚ ᱫᱚ ᱫᱟᱨᱮ ᱵᱩᱴᱟᱹ ᱨᱮ᱾ ᱟᱫᱚ ᱫᱟᱨᱮ ᱵᱩᱴᱟᱹ ᱵᱚᱞᱛᱮ ᱛᱮᱦᱮᱧ ᱡᱟᱦᱟᱸ ᱢᱟᱜ ᱢᱚᱬᱮ ᱨᱮᱱᱟᱜ ᱠᱟᱛᱷᱟ ᱞᱟᱝ ᱛᱷᱩᱛᱤ ᱠᱟᱱᱟ, ᱱᱚᱣᱟ ᱫᱚ ᱦᱩᱭᱩᱜ ᱠᱟᱱᱟ ᱡᱟᱦᱮᱨ ᱨᱮᱠᱚ ᱢᱟᱜ ᱢᱚᱬᱮᱜᱼᱟ᱾ ᱟᱫᱚ ᱡᱟᱦᱮᱨ ᱫᱚ ᱦᱩᱭᱩᱜ ᱠᱟᱱᱟ ᱥᱟᱨᱡᱚᱢ ᱫᱟᱨᱮ ᱨᱮ᱾ ᱟᱫᱚ ᱡᱟᱭᱦᱳᱠ, ᱱᱚᱰᱮ ᱥᱟᱨᱡᱚᱢ ᱫᱟᱨᱮ ᱦᱚᱭᱛᱳ ᱵᱟᱹᱱᱩᱜᱼᱟ, ᱛᱚ ᱚᱱᱟ ᱨᱮᱱᱟᱜ ᱰᱟᱹᱨ ᱫᱚᱠᱚ ᱵᱤᱫ ᱟᱠᱟᱫᱟ᱾ ᱟᱫᱚ ᱚᱱᱟᱛᱮ ᱚᱱᱟ ᱫᱚ ᱥᱟᱨᱡᱚᱢ ᱫᱟᱨᱮ ᱵᱩᱴᱟᱹ ᱨᱮᱜᱮ ᱟᱵᱚᱣᱟᱜ ᱡᱟᱦᱮᱨ ᱠᱟᱱᱟ᱾ ᱚᱱᱟ ᱜᱮ ᱦᱩᱭᱩᱜ ᱠᱟᱱᱟ ᱯᱨᱚᱠᱨᱤᱛᱤ᱾ ᱟᱫᱚ ᱱᱚᱰᱮ ᱡᱷᱤᱱᱤᱠ ᱡᱷᱤᱯᱤᱨ ᱛᱮ ᱥᱟᱡᱟᱣ ᱨᱮᱱᱟᱜ ᱠᱳᱱᱳ ᱫᱚᱨᱠᱟᱨ ᱵᱟᱹᱱᱩᱜᱼᱟ, ᱢᱟᱱᱮ ᱵᱟᱹᱱᱩᱜᱼᱟ᱾ ᱡᱩᱫᱤ ᱡᱟᱦᱟᱸ ᱨᱮᱠᱚ ᱥᱟᱡᱟᱣ ᱠᱟᱱᱟ, ᱚᱱᱟ ᱫᱚ ᱵᱷᱩᱞ ᱜᱮᱭᱟ᱾ ᱟᱨ ᱚᱱᱮ ᱡᱟᱦᱟᱸᱢ ᱢᱮᱱ ᱠᱮᱫᱟ, ᱵᱟᱠᱚ ᱥᱤᱸᱫᱩᱨ ᱟᱠᱟᱱᱟ ᱥᱮ ᱯᱩᱸᱰ ᱜᱮᱸᱫᱟᱜ ᱛᱮᱠᱚ ᱵᱟᱸᱫᱮᱭ ᱠᱟᱱᱟ, ᱮᱴᱟᱜ ᱨᱮ ᱢᱤᱫ ᱵᱟᱨ ᱡᱟᱭᱜᱟ ᱨᱮ ᱧᱮᱞ ᱟᱠᱟᱫ ᱜᱤᱭᱟᱹᱧ ᱡᱮ ᱥᱤᱸᱫᱩᱨ ᱠᱟᱛᱮ ᱠᱚ ᱪᱟᱞᱟᱜᱼᱟ᱾ ᱟᱫᱚ ᱚᱱᱟ ᱫᱚ ᱵᱟᱝ ᱴᱷᱤᱠᱟ᱾ ᱥᱤᱸᱫᱩᱨ ᱫᱚᱠᱚ ᱥᱤᱸᱫᱩᱨᱚᱜᱼᱟ ᱛᱤᱨᱮ? ᱡᱚᱠᱷᱚᱱ ᱵᱚᱸᱜᱟ ᱵᱩᱨᱩ ᱛᱟᱭᱱᱚᱢ ᱛᱟᱨᱟᱥᱤᱧ ᱠᱚ ᱮᱱᱮᱡᱟ, ᱩᱱ ᱥᱚᱢᱚᱭ᱾ ᱚᱱᱟ ᱨᱮᱱᱟᱜ ᱢᱮᱱᱮᱫ ᱫᱚ ᱱᱚᱣᱟ ᱠᱟᱱᱟ ᱡᱮ ᱡᱟᱦᱟᱸ ᱥᱤᱸᱫᱩᱨ ᱛᱮ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚᱵᱚᱱ ᱥᱮᱵᱟ ᱠᱚ ᱞᱟᱹᱜᱤᱫ, ᱩᱱᱠᱩ ᱥᱮᱵᱟ ᱞᱟᱦᱟᱨᱮ ᱟᱵᱚ ᱚᱱᱟ ᱥᱤᱸᱫᱩᱨ ᱵᱟᱵᱚᱱ ᱪᱚᱞ ᱠᱮᱭᱟ᱾ ᱚᱱᱟ ᱛᱮᱜᱮ ᱟᱭᱳ ᱦᱚᱲ ᱠᱚ ᱵᱟᱠᱚ ᱨᱚᱜ ᱱᱟᱹᱠᱤᱡᱚᱜᱼᱟ ᱵᱟ ᱵᱟᱠᱚ ᱥᱤᱸᱫᱩᱨᱚᱜᱼᱟ᱾ ᱟᱨ ᱟᱹᱜᱤᱞ ᱨᱮ ᱟᱵᱚ ᱵᱤᱱᱛᱤ ᱨᱮᱵᱚᱱ ᱧᱮᱞ ᱟᱠᱟᱫᱟ ᱡᱮ ᱞᱩᱜᱽᱲᱤ ᱫᱚ ᱟᱵᱚ ᱵᱚᱱ ᱛᱮᱭᱟᱨ ᱟᱠᱟᱫᱟ᱾ ᱯᱤᱞᱪᱩ ᱦᱟᱲᱟᱢ ᱯᱤᱞᱪᱩ ᱵᱩᱲᱦᱤ ᱢᱟᱨᱟᱝ ᱵᱩᱨᱩ ᱤᱫᱤ ᱟᱠᱟᱫ ᱠᱤᱱ ᱛᱮ ᱥᱩᱛᱟᱹᱢᱮ ᱛᱟᱠᱚ ᱦᱚᱪᱚ ᱠᱤᱱᱟ, ᱚᱱᱟ ᱛᱟᱦᱮᱸ ᱠᱟᱱᱟ ᱯᱩᱸᱰ ᱞᱩᱜᱽᱲᱤ᱾ ᱚᱱᱟᱛᱮ ᱱᱤᱛ ᱫᱷᱟᱹᱨᱤᱡ ᱟᱵᱚ ᱫᱚ ᱯᱩᱸᱰ ᱞᱩᱜᱽᱲᱤ ᱛᱮᱜᱮ ᱵᱚᱱ ᱵᱚᱸᱜᱟᱜᱼᱟ᱾ ᱯᱩᱸᱰ ᱞᱩᱜᱽᱲᱤ ᱜᱮ ᱟᱵᱚᱣᱟᱜ ᱢᱟᱱᱮ ᱥᱟᱢᱟᱡᱤᱠ ᱠᱟᱹᱢᱤ ᱨᱮᱫᱚ ᱪᱚᱞ ᱢᱮᱱᱟᱜᱼᱟ, ᱮᱴᱟᱜ ᱨᱚᱝᱜᱤᱱ ᱫᱚ ᱵᱟᱝ᱾ ᱛᱚᱵᱮ ᱛᱟᱨᱟᱥᱤᱧ ᱵᱮᱲᱟ ᱫᱚ ᱩᱱᱠᱩ ᱡᱟᱦᱟᱸᱭ ᱵᱚᱱ ᱱᱮᱣᱛᱟ ᱵᱟᱨᱛᱮ ᱟᱠᱟᱫ ᱠᱚᱣᱟ ᱦᱚᱯᱚᱱ ᱮᱨᱟ ᱢᱤᱥᱨᱟ ᱠᱚ, ᱩᱱᱠᱩ ᱫᱚ ᱥᱟᱥᱟᱝ ᱞᱩᱜᱽᱲᱤ᱾ ᱩᱱᱠᱩ ᱥᱟᱡᱟᱣ ᱠᱟᱛᱮ ᱠᱚ ᱵᱚᱞᱚᱱᱟ᱾ ᱥᱟᱥᱟᱝ ᱞᱩᱜᱽᱲᱤ, ᱩᱱ ᱫᱚ ᱥᱤᱸᱫᱩᱨ ᱠᱟᱡᱚᱞ ᱠᱟᱛᱮ ᱠᱚ ᱵᱚᱞᱚᱱᱟ᱾ ᱟᱪᱪᱷᱟ, ᱡᱟᱦᱟᱸ ᱫᱚ ᱱᱤᱛᱚᱜ ᱵᱚᱱ ᱧᱮᱞᱮᱫ ᱠᱚᱣᱟ᱾ ᱱᱤᱛᱚᱜ ᱵᱚᱱ ᱧᱮᱞᱮᱫ ᱠᱚᱣᱟ, ᱦᱳᱭ, ᱦᱳᱭ᱾ ᱟᱨ ᱚᱱᱟ ᱥᱟᱶᱛᱮ ᱟᱨ ᱢᱤᱫᱴᱟᱝ ᱠᱩᱠᱞᱤ, ᱡᱮ ᱱᱤᱛᱚᱜ ᱡᱟᱦᱟᱸ ᱧᱮᱞᱚᱜ ᱠᱟᱱᱟ, ᱡᱟᱦᱟᱸ ᱢᱟᱜ ᱢᱚᱬᱮ ᱠᱚ, ᱛᱟᱛᱮ ᱵᱟᱡᱟᱨ ᱨᱮᱱᱟᱜ ᱜᱮᱢ ᱞᱟᱹᱭ ᱟᱨ ᱵᱟᱝ ᱟᱛᱳ ᱚᱲᱟᱜ ᱨᱮᱦᱚᱸᱢ ᱧᱮᱞᱟ, ᱟᱹᱰᱤ ᱟᱢᱫᱟ ᱟᱛᱳ ᱚᱲᱟᱜ ᱨᱮᱜᱮ ᱧᱮᱞ ᱦᱩᱭᱱᱟ ᱡᱮ ᱱᱚᱜᱼᱚᱭ ᱱᱟᱨᱠᱳᱞ ᱥᱟᱶᱛᱮ ᱱᱚᱣᱟ ᱛᱷᱟᱹᱨᱤ ᱨᱮ ᱥᱮᱯᱮᱧ ᱠᱟᱛᱮ, ᱠᱟᱭᱨᱟ, ᱵᱟᱛᱟᱥᱟ ᱱᱚᱝᱠᱟ ᱠᱟᱛᱮ ᱠᱚ ᱤᱫᱤᱭᱮᱫᱟ᱾ ᱟᱫᱚ ᱱᱚᱣᱟ ᱫᱚ ᱛᱤᱱᱟᱹᱜ ᱡᱚᱛᱷᱟᱛᱚᱜ ᱠᱟᱱᱟ ᱥᱮ ᱱᱚᱣᱟ ᱫᱚ ᱮᱠᱫᱚᱢ ᱵᱟᱝ ᱠᱟᱱ ᱛᱟᱵᱚᱱᱟ ᱟᱵᱚᱣᱟᱜ? ᱱᱚᱣᱟ ᱫᱚ ᱟᱢᱟᱜ ᱠᱩᱠᱞᱤ ᱜᱮ ᱵᱟᱝ ᱠᱟᱱᱟ᱾ ᱟᱪᱪᱷᱟ᱾ ᱪᱮᱫᱟᱜ ᱠᱩᱠᱞᱤ ᱵᱟᱝ ᱠᱟᱱᱟ? ᱟᱵᱚᱣᱟᱜ ᱫᱚ ᱱᱟᱨᱠᱳᱞ ᱵᱚᱸᱜᱟ ᱜᱮ ᱵᱟᱹᱱᱩᱜᱼᱟ᱾ ᱟᱵᱚᱣᱟᱜ ᱫᱚ ᱠᱟᱭᱨᱟ ᱵᱚᱸᱜᱟ ᱜᱮ ᱵᱟᱹᱱᱩᱜᱼᱟ᱾ ᱟᱵᱚᱣᱟᱜ ᱫᱚ ᱢᱩᱲᱠᱤ ᱵᱟᱛᱟᱥᱟ ᱵᱚᱸᱜᱟ ᱜᱮ ᱵᱟᱹᱱᱩᱜᱼᱟ᱾ ᱟᱫᱚ ᱡᱟᱦᱟᱸ ᱨᱮᱢ ᱧᱮᱞ ᱟᱠᱟᱫᱟ, ᱚᱱᱟ ᱛᱮᱜᱮᱢ ᱠᱩᱞᱤᱧ ᱠᱟᱱᱟ᱾ ᱮᱠᱫᱚᱢ ᱤᱧ ᱧᱮᱞ ᱟᱠᱟᱫ ᱛᱮᱜᱮᱧ ᱞᱟᱹᱭᱫᱟ᱾ ᱦᱳᱭ᱾ ᱟᱫᱚ ᱡᱟᱦᱟᱸ ᱨᱮᱢ ᱧᱮᱞ ᱟᱠᱟᱫᱟ, ᱚᱱᱟ ᱫᱚ ᱵᱷᱩᱞ ᱠᱚ ᱠᱟᱹᱢᱤ ᱠᱟᱫᱟ᱾ ᱟᱪᱪᱷᱟ᱾ ᱮᱠᱫᱚᱢ ᱫᱤᱥᱚᱢ ᱦᱚᱲ ᱥᱟᱢᱟᱝ ᱨᱮ ᱫᱟᱭᱤᱛᱛᱚ ᱠᱟᱛᱮᱧ ᱞᱟᱹᱭᱫᱟ ᱡᱮ ᱟᱵᱚᱣᱟᱜ ᱵᱟᱦᱟ ᱨᱮ, ᱢᱟᱜ ᱢᱚᱬᱮ ᱨᱮ ᱥᱮ ᱡᱟᱦᱮᱨ ᱨᱮ ᱚᱱᱟ ᱱᱟᱨᱠᱳᱞ, ᱚᱱᱟ ᱠᱟᱭᱨᱟ, ᱚᱱᱟ ᱢᱩᱲᱠᱤ, ᱚᱱᱟ ᱵᱟᱛᱟᱥᱟ ᱵᱚᱸᱜᱟ ᱫᱚ ᱟᱵᱚᱣᱟᱜ ᱥᱤᱥᱴᱮᱢ ᱵᱟᱹᱱᱩᱜᱼᱟ᱾ ᱮᱠᱫᱚᱢ ᱵᱟᱹᱱᱩᱜᱼᱟ᱾ ᱢᱟᱱᱮ ᱵᱟᱹᱧ ᱧᱟᱢ ᱠᱟᱫᱟ ᱵᱤᱱᱛᱤ ᱨᱮ, ᱟᱨ ᱵᱟᱹᱧ ᱧᱮᱞ ᱠᱟᱫᱟ᱾ ᱡᱟᱦᱟᱸ ᱨᱮᱠᱚ ᱵᱚᱸᱜᱟᱭᱮᱫᱟ, ᱚᱱᱟ ᱫᱤᱠᱩ ᱜᱷᱮᱥᱟ, ᱚᱱᱟ ᱫᱚ ᱢᱤᱫᱴᱟᱝ ᱮᱴᱟᱜ ᱰᱟᱦᱟᱨ ᱛᱮ ᱛᱟᱲᱟᱢ ᱨᱮᱱᱟᱜ ᱮᱛᱚᱦᱚᱵ ᱠᱟᱱᱟ᱾ ᱚᱨᱥᱚᱝ ᱦᱤᱡᱩᱜ ᱠᱟᱱᱟ᱾ ᱚᱨᱥᱚᱝ ᱦᱤᱡᱩᱜ ᱠᱟᱱᱟ᱾ ᱚᱱᱟ ᱠᱚᱫᱚ ᱵᱷᱩᱞ ᱜᱮᱭᱟ᱾ ᱚᱱᱟ ᱥᱟᱶᱛᱮ ᱟᱨ ᱢᱤᱫᱴᱟᱝ ᱠᱩᱠᱞᱤ, ᱮᱠᱫᱚᱢ ᱱᱤᱛᱚᱜ ᱡᱟᱦᱟᱸ ᱨᱤᱥᱮᱱᱴ ᱧᱮᱞ ᱮᱱᱟ, ᱡᱟᱦᱟᱸ ᱫᱚ ᱠᱳᱞᱠᱟᱛᱟ ᱢᱟᱜ ᱢᱚᱬᱮ, ᱡᱚᱛᱚ ᱠᱷᱚᱱ ᱡᱟᱦᱟᱸ ᱫᱚ ᱢᱟᱱᱮ ᱧᱩᱛᱩᱢᱟᱱ ᱠᱟᱱᱟ, ᱡᱟᱦᱟᱸ ᱫᱚ ᱨᱟᱡᱽᱫᱷᱟᱱᱤ ᱞᱮᱠᱟᱱ ᱡᱟᱭᱜᱟ ᱨᱮ ᱢᱟᱜ ᱢᱚᱬᱮᱜ ᱠᱟᱱᱟ ᱵᱚᱱ ᱟᱵᱚ ᱥᱟᱱᱛᱟᱲ ᱦᱚᱲ᱾ ᱢᱮᱱᱠᱷᱟᱱ ᱚᱸᱰᱮᱱᱟᱜ ᱡᱟᱦᱟᱸ ᱪᱤᱛᱟᱹᱨ ᱧᱮᱞ ᱮᱱᱟ ᱡᱮ ᱚᱸᱰᱮ ᱱᱤᱭᱟᱹ ᱫᱷᱟᱣ ᱚᱨᱠᱮᱥᱴᱨᱟ ᱠᱚ ᱠᱚᱨᱟᱣ ᱠᱮᱫᱟ, ᱟᱨ ᱚᱱᱟ ᱥᱟᱶᱛᱮ ᱱᱤᱛᱚᱜ ᱦᱚᱸ ᱟᱛᱳ ᱚᱲᱟᱜ ᱠᱚᱨᱮ ᱢᱤᱫ ᱵᱟᱨ ᱡᱟᱭᱜᱟ ᱠᱚᱨᱮ ᱫᱚ ᱧᱮᱞᱚᱜ ᱠᱟᱱᱟ, ᱥᱟᱹᱨᱫᱤ ᱦᱤᱞᱳᱜ, ᱢᱟᱱᱮ ᱛᱮᱦᱮᱧ ᱞᱮᱠᱟᱱ ᱫᱤᱱ ᱨᱮ ᱚᱨᱠᱮᱥᱴᱨᱟ ᱦᱩᱭᱩᱜ ᱠᱟᱱᱟ᱾ ᱱᱚᱣᱟ ᱫᱚ ᱛᱤᱱᱟᱹᱜ ᱡᱩᱛᱩᱜ ᱠᱟᱱᱟ? ᱟᱫᱚ ᱟᱵᱚᱣᱟᱜ ᱡᱟᱦᱟᱸ ᱵᱟᱦᱟ ᱟᱨ ᱢᱟᱜ ᱢᱚᱬᱮ ᱢᱮᱱᱟᱜᱼᱟ, ᱢᱟᱜ ᱢᱚᱬᱮ ᱥᱟᱹᱨᱫᱤ ᱦᱤᱞᱳᱜ ᱱᱟᱭᱠᱮ ᱤᱫᱤ ᱠᱟᱛᱮ ᱫᱚ ᱞᱟᱜᱽᱬᱮ ᱠᱚ ᱮᱱᱮᱡᱟ᱾ ᱟᱫᱚ ᱱᱚᱣᱟ ᱦᱚᱸ ᱢᱤᱫ ᱢᱤᱫ ᱡᱟᱭᱜᱟ ᱨᱮ ᱧᱮᱞ ᱟᱠᱟᱱᱟ, ᱞᱟᱜᱽᱬᱮ ᱮᱱᱮᱡ ᱛᱟᱭᱱᱚᱢ ᱡᱩᱫᱤ ᱫᱤᱥᱚᱢ ᱯᱮᱲᱟ ᱵᱟᱠᱚ ᱥᱟᱦᱚᱵ ᱠᱟᱱᱟ ᱫᱷᱚᱨᱚᱢ ᱟᱠᱷᱲᱟ ᱨᱮ, ᱛᱟᱦᱚᱞᱮ ᱚᱸᱰᱮ ᱫᱚ ᱴᱟᱺᱰᱤ ᱞᱟᱜᱽᱬᱮ ᱦᱚᱸᱠᱚ ᱮᱱᱮᱡ ᱟᱠᱟᱫ ᱜᱮᱭᱟ᱾ ᱱᱤᱱᱟᱹᱜ ᱫᱷᱟᱹᱨᱤᱡ ᱜᱮ ᱦᱩᱭ ᱟᱠᱟᱱᱟ᱾ ᱢᱟᱱᱮ ᱯᱚᱨᱚᱵᱽ ᱡᱟᱦᱟᱸ ᱵᱚᱱ ᱞᱟᱹᱭᱟ, ᱢᱟᱱᱮ ᱚᱱᱟ ᱫᱚ ᱯᱚᱨᱚᱵᱽ ᱥᱮ ᱯᱟᱛᱟ ᱫᱚ ᱚᱱᱟ ᱞᱟᱜᱽᱬᱮ ᱨᱮᱱᱟᱜ ᱜᱮ ᱢᱤᱫᱴᱟᱝ ᱢᱟᱨᱟᱝ ᱨᱩᱯ ᱠᱟᱱᱟ᱾ ᱪᱮᱫ ᱞᱮᱠᱟ ᱢᱟᱨᱟᱝ ᱨᱩᱯ? ᱚᱱᱟ ᱛᱮᱜᱮ ᱚᱱᱟ ᱫᱚ ᱟᱹᱰᱤ ᱥᱚᱢᱚᱭ ᱜᱮ ᱴᱟᱺᱰᱤ ᱞᱟᱜᱽᱬᱮ ᱠᱚ ᱢᱮᱛᱟᱜ ᱠᱟᱱᱟ᱾ ᱡᱟᱦᱟᱸ ᱛᱟᱞᱟ ᱠᱩᱞᱦᱤ ᱨᱮᱱᱟᱜ ᱫᱷᱚᱨᱚᱢ ᱟᱠᱷᱲᱟ, ᱥᱟᱜᱟᱞ ᱥᱟᱜᱟᱞ ᱯᱮᱲᱟ ᱠᱚ ᱦᱮᱡ ᱟᱠᱟᱱᱟ, ᱯᱟᱲᱟ ᱯᱩᱲᱥᱤ ᱠᱚ ᱦᱮᱡ ᱟᱠᱟᱱᱟ, ᱵᱟᱠᱚ ᱥᱟᱦᱚᱵ ᱠᱟᱱᱟ, ᱟᱫᱚ ᱩᱱ ᱨᱮᱜᱮ ᱴᱟᱺᱰᱤ ᱞᱟᱜᱽᱬᱮ ᱠᱚ ᱪᱟᱞᱟᱣ ᱟᱠᱟᱱᱟ᱾ ᱤᱱᱟᱹᱜ ᱫᱷᱟᱹᱨᱤᱡ ᱜᱮ, ᱚᱱᱟ ᱠᱷᱚᱱ ᱵᱟᱹᱲᱛᱤ ᱫᱚ ᱵᱟᱹᱱᱩᱜ ᱛᱟᱵᱚᱱᱟ᱾ ᱚᱨᱠᱮᱥᱴᱟᱨ ᱥᱮ ᱯᱷᱚᱨᱠᱮᱥᱴᱟᱨ ᱚᱱᱟ ᱠᱚᱫᱚ ᱵᱟᱹᱱᱩᱜᱼᱟ᱾ ᱟᱫᱚ ᱱᱤᱛᱚᱜ ᱱᱚᱜᱼᱚᱭ ᱚᱨᱠᱮᱥᱴᱨᱟ ᱦᱩᱭᱩᱜ ᱠᱟᱱᱟ, ᱱᱚᱣᱟ ᱫᱚ ᱵᱷᱩᱞ ᱦᱩᱭᱩᱜ ᱠᱟᱱᱟ, ᱟᱢᱮᱢ ᱢᱟᱱᱟᱣᱟ? ᱟᱨ ᱮᱠᱫᱚᱢ ᱯᱩᱨᱟᱹ ᱵᱷᱩᱞ, ᱮᱠᱫᱚᱢ ᱢᱟᱜ ᱢᱚᱬᱮ ᱦᱤᱞᱳᱜ ᱫᱚ ᱯᱩᱨᱟᱹ ᱵᱷᱩᱞ ᱠᱟᱱᱟ᱾ ᱪᱮᱫᱟᱜ ᱥᱮ ᱚᱸᱰᱮ ᱢᱟ ᱞᱟᱜᱽᱬᱮ ᱮᱱᱮᱡ ᱠᱟᱛᱷᱟ ᱜᱮ ᱢᱮᱱᱟᱜ ᱠᱟᱫᱟ᱾ ᱵᱮᱥᱤ ᱠᱷᱚᱱ ᱵᱮᱥᱤ ᱠᱷᱟᱱ ᱯᱚᱨᱚᱵᱽ ᱮᱱᱮᱡ᱾ ᱤᱱᱟᱹᱧ ᱧᱮᱞ ᱟᱠᱟᱫᱟ, ᱤᱧ ᱵᱟᱰᱟᱭᱟ, ᱚᱱᱟ ᱫᱚ ᱰᱟᱝᱨᱤ ᱞᱟᱜᱽᱬᱮ ᱢᱮᱱᱛᱮ ᱠᱚ ᱢᱮᱛᱟᱜ ᱠᱟᱱᱟ᱾ ᱟᱫᱚ ᱚᱨᱜᱮᱥᱴᱟᱨ ᱢᱟ, ᱚᱱᱟ ᱨᱮᱱᱟᱜ ᱢᱟ, ᱱᱚᱣᱟ ᱨᱮᱢᱟ ᱤᱧ ᱢᱟ ᱵᱟᱹᱧ ᱵᱟᱰᱟᱭᱟ, ᱟᱫᱚ ᱠᱟᱡᱮ ᱱᱚᱣᱟ ᱨᱮᱠᱚ ᱢᱮᱥᱟᱭᱮᱫ ᱠᱷᱟᱱ ᱵᱷᱩᱞ ᱫᱚᱧ ᱢᱮᱛᱟᱜ ᱜᱮᱭᱟ ᱤᱧ ᱫᱚ᱾ ᱱᱤᱛᱚᱜ ᱡᱟᱦᱟᱸᱭ ᱠᱚᱠᱚ ᱚᱨᱠᱮᱥᱴᱨᱟᱭᱮᱫᱟ ᱥᱮ ᱡᱟᱦᱟᱸᱭ ᱠᱚ ᱱᱚᱝᱠᱟᱱᱟᱜ ᱦᱚᱭᱛᱳ ᱮᱴᱟᱜ ᱚᱨᱥᱚᱝ ᱠᱚ ᱟᱹᱜᱩᱭᱮᱫ ᱫᱚ, ᱱᱚᱣᱟ ᱫᱚ ᱥᱟᱶᱛᱟ ᱨᱮ ᱛᱤᱱᱟᱹᱜ ᱢᱟᱨᱟᱝ ᱮᱯᱷᱮᱠᱴ ᱦᱤᱡᱩᱜ ᱠᱟᱱᱟ, ᱚᱱᱟ ᱢᱤᱫ ᱱᱚᱢᱵᱚᱨ᱾ ᱟᱨ ᱩᱱᱠᱩ ᱤᱫᱤ ᱠᱟᱛᱮᱫ ᱟᱢ ᱪᱮᱫ ᱢᱮᱥᱮᱡᱽ ᱮᱢ ᱮᱢᱟ ᱠᱚᱣᱟ? ᱫᱮᱠᱷᱚ, ᱤᱧ ᱫᱚ ᱩᱱᱠᱩ ᱤᱫᱤ ᱠᱟᱛᱮᱫ ᱫᱚ ᱪᱮᱫ ᱦᱚᱸ ᱵᱟᱹᱧ ᱢᱮᱱ ᱠᱮᱭᱟ, ᱯᱟᱞᱮᱫ ᱤᱧᱟᱹᱜ ᱩᱱᱟᱹᱜ ᱵᱟᱰᱟᱭ ᱵᱟᱹᱱᱩᱜ᱾ ᱛᱚ ᱤᱧ ᱡᱟᱦᱟᱸᱧ ᱧᱮᱞ ᱟᱠᱟᱫᱟ ᱡᱮ ᱚᱨᱜᱮᱥᱴᱟᱨ ᱫᱚ ᱦᱩᱭᱩᱜ ᱠᱟᱱᱟ, ᱢᱤᱫᱴᱟᱝ ᱜᱩᱨᱩ ᱜᱚᱢᱠᱮᱧ ᱠᱩᱞᱤ ᱞᱮᱫᱮᱭᱟ ᱡᱮ ᱚᱨᱜᱮᱥᱴᱟᱨ ᱫᱚ ᱪᱮᱫ ᱥᱮᱨᱮᱧ ᱠᱟᱱᱟ᱾ ᱚᱱᱟᱨᱮ ᱩᱱᱤ ᱢᱮᱱ ᱞᱮᱫᱟ, ᱚᱱᱟ ᱫᱚ ᱦᱩᱭᱩᱜ ᱠᱟᱱᱟ ᱫᱩᱞᱟᱹᱲ ᱥᱮᱨᱮᱧ᱾ ᱟᱪᱪᱷᱟ᱾ ᱚᱱᱟ ᱫᱚ ᱦᱟᱨᱟ ᱛᱚᱨᱟ ᱠᱚᱲᱟ ᱠᱩᱲᱤᱭᱟᱜ ᱫᱩᱞᱟᱹᱲ ᱛᱮ ᱥᱮᱨᱮᱧ ᱜᱟᱵᱟᱱ ᱟᱠᱟᱱᱟ᱾ ᱟᱫᱚ ᱚᱱᱟ ᱫᱚ ᱠᱚᱲᱟ ᱠᱩᱲᱤᱭᱟᱜ ᱨᱟᱹᱥᱠᱟᱹ ᱡᱚᱝ ᱟᱠᱷᱲᱟ ᱠᱟᱱᱟ᱾ ᱟᱫᱚ ᱚᱱᱟ ᱫᱚ ᱱᱚᱣᱟ ᱥᱟᱶᱛᱟ ᱨᱮᱱᱟᱜ ᱡᱟᱦᱟᱸ ᱟᱵᱚᱣᱟᱜ ᱟᱹᱨᱤᱪᱟᱹᱞᱤ ᱵᱷᱤᱛᱨᱤ ᱠᱷᱚᱱ ᱫᱚ ᱱᱟᱥᱮ ᱨᱮᱦᱚᱸ ᱵᱟᱦᱮᱨᱚᱜ ᱠᱟᱱᱟ᱾ ᱪᱮᱫᱟᱜ ᱥᱮ ᱚᱸᱰᱮ ᱫᱚ ᱤᱞᱮᱠᱴᱨᱚᱱᱤᱠᱥ ᱨᱩ ᱡᱚᱱᱛᱨᱚ ᱛᱟᱦᱮᱱ ᱠᱟᱱᱟ᱾ ᱟᱨ ᱚᱸᱰᱮ ᱫᱚ ᱚᱱᱟ ᱥᱮᱨᱮᱧ ᱡᱟᱦᱟᱸ, ᱞᱟᱹᱭ ᱛᱮ ᱦᱟᱸᱜ ᱵᱟᱹᱧ ᱞᱟᱹᱭ ᱫᱟᱲᱮᱭᱟᱜ ᱠᱟᱱᱟ ᱫᱤᱞ ᱠᱟᱛᱮ, ᱢᱤᱫᱴᱟᱝ ᱢᱟᱨᱟᱝ ᱥᱮᱨᱮᱧ ᱨᱩᱥᱤᱠᱟ ᱦᱚᱸᱭ ᱞᱟᱹᱭ ᱠᱟᱫᱟ ᱡᱮ ᱪᱮᱫ ᱤᱧ ᱥᱮᱨᱮᱧᱟ, ᱤᱧ ᱥᱮᱨᱮᱧ ᱨᱮᱱᱟᱜ ᱧᱩᱛᱩᱢ ᱵᱟᱹᱧ ᱵᱟᱰᱟᱭᱟ᱾ ᱢᱟᱱᱮ ᱵᱮᱱᱟᱢᱤ ᱥᱮᱨᱮᱧ᱾ ᱚᱱᱟ ᱟᱡ ᱜᱮ ᱞᱟᱹᱭ ᱠᱟᱫᱟᱭ, ᱟᱫᱚ ᱧᱩᱛᱩᱢ ᱛᱮᱫ ᱫᱚ ᱦᱟᱸᱜ ᱱᱤᱛᱚᱜ ᱵᱟᱹᱧ ᱞᱟᱹᱭ ᱮᱫᱟ᱾ ᱛᱚ ᱩᱱᱤ ᱞᱟᱹᱭ ᱠᱮᱫᱟᱭ ᱡᱮ ᱱᱤᱛᱚᱜ ᱡᱟᱦᱟᱸᱧ ᱥᱮᱨᱮᱧ ᱮᱫᱟ, ᱱᱚᱣᱟ ᱥᱮᱨᱮᱧ ᱨᱮᱱᱟᱜ ᱧᱩᱛᱩᱢ ᱫᱚ ᱵᱟᱹᱧ ᱞᱟᱹᱭ ᱮᱫᱟ, ᱢᱟᱱᱮ ᱵᱟᱹᱧ ᱵᱟᱰᱟᱭᱟ᱾ ᱟᱫᱚ ᱚᱱᱟᱛᱮ ᱚᱱᱟ ᱡᱮ ᱪᱮᱫ ᱥᱮᱨᱮᱧ ᱠᱟᱱᱟ, ᱤᱧ ᱦᱚᱸ ᱵᱟᱹᱧ ᱵᱟᱰᱟᱭᱟ᱾ ᱟᱨ ᱥᱟᱶᱛᱟ ᱨᱮᱵᱚᱱ ᱟᱹᱜᱩ ᱞᱮᱠᱷᱟᱱ ᱛᱤᱱᱟᱹᱜ ᱵᱮᱥᱚᱜᱼᱟ, ᱚᱱᱟ ᱠᱷᱚᱱ ᱫᱚ ᱵᱟᱹᱲᱤᱡᱚᱜ ᱞᱮᱠᱟᱜᱮ ᱤᱧ ᱫᱩᱧ ᱢᱚᱱᱮᱭᱮᱫᱟ᱾ ᱚᱱᱟᱛᱮ ᱚᱨᱠᱮᱥᱴᱟᱨ ᱫᱚ ᱱᱚᱣᱟ ᱞᱟᱥᱟᱲᱦᱮᱫ ᱛᱮ, ᱱᱚᱣᱟ ᱞᱟᱥᱟᱲᱦᱮᱫ ᱛᱮ ᱮᱠᱟᱞ ᱜᱮ ᱵᱟᱝ ᱵᱮᱥᱟ ᱢᱮᱱᱛᱮᱧ ᱢᱮᱛᱟᱜ ᱠᱟᱱᱟ᱾ ᱮᱠᱟᱞ ᱜᱮ᱾ ᱱᱚᱰᱮ ᱵᱚᱱ ᱵᱟᱰᱟᱭ ᱠᱮᱫᱟ ᱡᱮ ᱱᱚᱰᱮ ᱡᱟᱦᱟᱸᱭ ᱱᱚᱣᱟ ᱴᱷᱟᱶ ᱨᱮ ᱥᱮ ᱱᱚᱣᱟ ᱟᱛᱳ ᱨᱮ ᱡᱟᱦᱟᱸᱭ ᱵᱚᱸᱜᱟ ᱵᱩᱨᱩ ᱦᱩᱭᱩᱜ ᱠᱟᱱ ᱫᱚ, ᱱᱚᱰᱮ ᱦᱮᱡ ᱞᱮᱱᱟᱭ ᱡᱟᱦᱟᱸ ᱫᱚ ᱵᱤᱱᱛᱤ ᱜᱩᱨᱩ ᱞᱚᱵᱟ ᱢᱩᱨᱢᱩ, ᱩᱱᱤᱭᱟᱜ ᱢᱚᱪᱟ ᱠᱷᱚᱱ ᱵᱚᱱ ᱟᱸᱡᱚᱢ ᱠᱮᱫᱟ ᱡᱮ ᱛᱮᱦᱮᱧ ᱡᱟᱦᱟᱸ ᱞᱮᱠᱟ ᱟᱵᱚ ᱱᱚᱣᱟ ᱡᱟᱦᱮᱨ ᱵᱚᱸᱜᱟ ᱨᱮ ᱵᱟᱹᱲᱤᱡ ᱚᱨᱥᱚᱝ ᱠᱚ ᱵᱚᱞᱚ ᱟᱠᱟᱱᱟ, ᱡᱤᱨᱤᱧ ᱡᱤᱯᱤᱫ ᱠᱷᱚᱱ ᱮᱦᱚᱵ ᱠᱟᱛᱮ ᱚᱨᱠᱮᱥᱴᱨᱟ, ᱚᱱᱟ ᱠᱚᱫᱚ ᱮᱠᱟᱞ ᱜᱮ ᱵᱟᱝ ᱠᱟᱱᱟ, ᱚᱱᱟ ᱵᱚᱱ ᱵᱟᱰᱟᱭ ᱠᱮᱫᱟ᱾ ᱟᱨ ᱚᱱᱟ ᱥᱟᱶᱛᱮ ᱱᱚᱰᱮ ᱥᱤᱞᱫᱟᱹ ᱯᱤᱲ ᱨᱮᱜᱮ, ᱡᱟᱦᱟᱸ ᱯᱤᱲ ᱟᱣᱛᱟ ᱨᱮᱜᱮ ᱱᱚᱣᱟ ᱟᱛᱳ, ᱢᱟᱴᱤᱦᱟᱱᱟ ᱟᱛᱳ ᱧᱩᱨᱩᱜ ᱠᱟᱱᱟ, ᱚᱱᱟ ᱯᱤᱲ ᱨᱤᱱᱤᱡ ᱜᱮ ᱱᱚᱰᱮ ᱯᱟᱨᱜᱟᱱᱟ ᱵᱟᱵᱟ ᱢᱮᱱᱟᱭᱟ, ᱩᱱᱤ ᱦᱚᱸ ᱟᱹᱰᱤ ᱠᱷᱟᱴᱚ ᱢᱟᱪᱷᱟ ᱛᱮᱵᱚᱱ ᱠᱩᱞᱤᱭᱮᱭᱟ᱾ ᱟᱨ ᱯᱟᱨᱜᱟᱱᱟ ᱵᱟᱵᱟ, ᱱᱚᱣᱟ ᱥᱟᱱᱛᱟᱲ ᱫᱤᱥᱚᱢ ᱴᱤᱵᱷᱤ ᱨᱮ ᱡᱚᱦᱟᱨ ᱟᱨ ᱥᱟᱹᱜᱩᱱ ᱫᱟᱨᱟᱢ᱾ ᱦᱮᱸ, ᱡᱚᱦᱟᱨ ᱜᱮ᱾ ᱱᱚᱰᱮ ᱢᱟᱜ ᱢᱚᱬᱮ ᱦᱩᱭᱩᱜ ᱠᱟᱱᱟ, ᱱᱚᱣᱟ ᱚᱠᱟ ᱞᱮᱠᱟ ᱧᱮᱞ ᱮᱫᱟ? ᱛᱮᱦᱮᱧ ᱡᱟᱦᱟᱸ ᱱᱚᱰᱮᱱᱟᱜ ᱢᱟᱜ ᱢᱚᱬᱮ ᱥᱤᱞᱫᱟᱹ ᱯᱤᱲ ᱟᱣᱛᱟ ᱨᱮᱜᱮ ᱢᱮᱱᱟᱜᱼᱟ, ᱢᱟᱴᱤᱦᱟᱱᱟ ᱟᱛᱳ᱾ ᱱᱚᱣᱟ ᱢᱟᱴᱤᱦᱟᱱᱟ ᱟᱛᱳ ᱨᱤᱱᱤᱡ ᱜᱮ ᱢᱟᱹᱡᱷᱤ ᱵᱟᱵᱟ ᱥᱟᱶᱛᱮ ᱢᱚᱬᱮ ᱵᱟᱵᱟ ᱠᱚ ᱥᱟᱱᱟᱢ ᱠᱚᱜᱮ ᱩᱱᱠᱩ ᱛᱮᱦᱮᱧ ᱢᱟᱜ ᱢᱚᱬᱮ ᱵᱚᱸᱜᱟ ᱠᱚ ᱥᱟᱹᱛ ᱥᱟᱯᱲᱟᱣ ᱟᱠᱟᱫᱟ ᱥᱮ ᱦᱩᱭ ᱥᱟᱹᱨᱤᱜ ᱠᱟᱱᱟ᱾ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱱᱚᱰᱮᱱᱤᱡ ᱢᱟᱹᱴᱤᱦᱟᱱᱟ ᱨᱤᱱᱤᱡ ᱢᱟᱹᱡᱷᱤ ᱵᱟᱵᱟ ᱟᱹᱰᱤ ᱩᱭᱦᱟᱹᱨ ᱟᱠᱟᱫᱟᱭ ᱡᱮ ᱡᱟᱦᱮᱨ ᱨᱮᱜᱮ ᱥᱟᱱᱛᱟᱲ ᱫᱚ ᱡᱩᱢᱤᱫᱚᱜ ᱠᱟᱱᱟ ᱠᱚ ᱥᱮ ᱞᱟᱹᱠᱛᱤᱜ ᱠᱟᱱᱟ, ᱱᱚᱣᱟᱭ ᱢᱚᱱᱮ ᱟᱠᱟᱫᱟᱭ᱾ ᱛᱮᱦᱮᱧ ᱤᱧᱤᱡ ᱢᱟᱹᱴᱤᱦᱟᱱᱟ ᱢᱟᱹᱡᱷᱤ ᱵᱟᱵᱟ ᱤᱧ ᱥᱤᱞᱫᱟᱹ ᱯᱤᱲ ᱯᱟᱦᱴᱟ ᱠᱷᱚᱱ ᱤᱧ ᱥᱟᱭ ᱥᱟᱭ ᱥᱟᱨᱦᱟᱣᱤᱧ ᱪᱟᱞᱟᱭ ᱠᱟᱱᱟ᱾ ᱟᱨ ᱮᱴᱟᱜ ᱮᱴᱟᱜ ᱯᱤᱲ ᱠᱚᱨᱮ ᱢᱤᱫ ᱵᱟᱨ ᱟᱛᱳ ᱨᱮ ᱧᱮᱞᱚᱜ ᱠᱟᱱᱟ ᱡᱮ ᱢᱟᱜ ᱢᱚᱬᱮ ᱥᱟᱹᱨᱫᱤ ᱫᱤᱱ ᱨᱮ ᱚᱨᱠᱮᱥᱴᱨᱟ ᱠᱚᱠᱚ ᱟᱹᱜᱩᱭᱮᱫᱼᱟ, ᱵᱟᱝᱢᱟ ᱟᱸᱡᱚᱢᱚᱜ ᱠᱟᱱᱟ᱾ ᱛᱚ ᱛᱮᱦᱮᱧ ᱱᱚᱰᱮ ᱡᱟᱦᱟᱸ ᱧᱮᱞᱚᱜ ᱠᱟᱱᱟ, ᱱᱚᱣᱟ ᱢᱟᱹᱴᱤᱦᱟᱱᱟ ᱟᱛᱳ ᱨᱤᱱᱤᱡ ᱢᱟᱹᱡᱷᱤ ᱵᱟᱵᱟ ᱚᱱᱠᱟᱱᱟᱜ ᱩᱱᱤ ᱫᱚ ᱵᱟᱭ ᱠᱩᱥᱤ ᱥᱟᱹᱛ ᱠᱟᱣᱫᱟᱭ᱾ ᱵᱚᱸᱜᱟ ᱵᱩᱨᱩ ᱡᱟᱦᱟᱸ ᱟᱹᱨᱤᱪᱟᱹᱞᱤ ᱢᱮᱱᱟᱜᱼᱟ, ᱢᱟᱜ ᱢᱚᱬᱮ ᱪᱮᱫ ᱞᱮᱠᱟ ᱟᱹᱨᱤᱪᱟᱹᱞᱤ ᱢᱮᱱᱟᱜᱼᱟ, ᱚᱱᱟ ᱟᱹᱨᱤ ᱛᱮᱜᱮ ᱛᱮᱦᱮᱧ ᱟᱡᱨᱮᱱ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚᱭ ᱯᱮᱨᱮᱡᱮᱫ ᱠᱚᱣᱟᱭ᱾ ᱱᱚᱜᱼᱚᱭ ᱡᱮ ᱥᱟᱶᱛᱟ ᱟᱹᱨᱤ ᱞᱮᱠᱟᱛᱮ ᱛᱮᱦᱮᱧᱮ ᱢᱟᱜ ᱢᱚᱬᱮᱜ ᱠᱟᱱᱟᱭ, ᱤᱧ ᱥᱤᱞᱫᱟᱹ ᱯᱤᱲ ᱯᱟᱦᱴᱟ ᱠᱷᱚᱱ ᱱᱩᱭ ᱢᱟᱹᱴᱤᱦᱟᱱᱟ ᱢᱟᱹᱡᱷᱤ ᱵᱟᱵᱟ ᱟᱹᱰᱤ ᱥᱟᱭ ᱥᱟᱭ ᱥᱟᱨᱦᱟᱣᱮ ᱠᱟᱱᱟ᱾ ᱡᱟᱦᱟᱸ ᱢᱟᱹᱴᱤᱦᱟᱱᱟ ᱟᱛᱳ ᱨᱮᱱ ᱜᱮ ᱢᱤᱫ ᱢᱟᱹᱡᱷᱤ ᱦᱚᱯᱚᱱ ᱵᱚᱱ ᱧᱟᱢ ᱠᱟᱫᱮᱭᱟ, ᱟᱨ ᱩᱱᱤᱭᱟᱜ ᱩᱯᱨᱩᱢ ᱥᱟᱶᱛᱮ ᱱᱟᱜ ᱱᱚᱰᱮᱱᱟᱜ ᱛᱮᱦᱮᱧᱟᱜ ᱡᱟᱦᱟᱸ ᱱᱚᱣᱟ ᱵᱚᱸᱜᱟ ᱵᱩᱨᱩ ᱪᱮᱫ ᱞᱮᱠᱟ ᱦᱩᱭᱱᱟ? ᱜᱚᱢᱠᱮ ᱡᱚᱦᱟᱨ ᱜᱮ᱾ ᱡᱚᱦᱟᱨ, ᱡᱚᱦᱟᱨ᱾ ᱟᱢᱟᱜ ᱩᱯᱨᱩᱢ ᱠᱟᱹᱴᱤᱡ ᱞᱟᱹᱭ ᱢᱮ᱾ ᱤᱧᱟᱹᱜ ᱧᱩᱛᱩᱢ ᱫᱚ ᱥᱮᱢᱚᱞ ᱢᱩᱨᱢᱩ, ᱱᱚᱣᱟ ᱢᱟᱹᱴᱤᱦᱟᱱᱟ ᱟᱛᱳ ᱨᱤᱱᱤᱡ ᱢᱟᱹᱡᱷᱤ ᱦᱚᱯᱚᱱ ᱠᱟᱹᱱᱟᱹᱧ᱾ ᱱᱚᱜᱼᱚᱭ ᱟᱯᱮ ᱫᱚ ᱱᱟᱜ ᱵᱟᱡᱟᱨ ᱡᱟᱯᱟᱜ ᱠᱟᱱᱟ ᱯᱮ, ᱮᱠᱫᱚᱢ ᱥᱤᱞᱫᱟᱹ ᱵᱟᱡᱟᱨ ᱡᱟᱯᱟᱜ᱾ ᱟᱫᱚ ᱱᱚᱰᱮ ᱡᱟᱦᱟᱸ ᱵᱚᱸᱜᱟ ᱵᱩᱨᱩ ᱧᱮᱞ ᱮᱱᱟ, ᱡᱟᱦᱟᱸ ᱫᱚ ᱮᱴᱟᱜ ᱮᱴᱟᱜ ᱡᱟᱭᱜᱟ ᱠᱷᱚᱱ ᱟᱹᱰᱤ ᱟᱞᱟᱜᱽ, ᱟᱞᱟᱜᱽ ᱫᱚ ᱚᱠᱟ ᱞᱮᱠᱟ? ᱡᱟᱦᱟᱸ ᱫᱚ ᱱᱚᱰᱮ ᱵᱚᱱ ᱧᱮᱞ ᱠᱮᱫᱟ ᱡᱮ ᱡᱟᱦᱟᱸ ᱵᱚᱸᱜᱟ ᱵᱩᱨᱩ ᱨᱮ ᱢᱟᱱᱮ ᱮᱠᱫᱚᱢ ᱟᱫᱣᱟ ᱛᱮ, ᱡᱟᱦᱟᱸ ᱫᱚ ᱟᱭᱳ ᱦᱚᱲ ᱠᱚᱠᱚ ᱨᱚᱫ ᱱᱟᱹᱠᱤᱡ ᱠᱟᱛᱮ ᱵᱟᱠᱚ ᱦᱮᱡ ᱟᱠᱟᱱᱟ᱾ ᱟᱫᱚ ᱱᱚᱜᱼᱚᱭ ᱡᱮ ᱱᱩᱱᱟᱹᱜ ᱪᱮᱦᱨᱟ ᱱᱚᱣᱟ ᱢᱟᱜ ᱢᱚᱬᱮ ᱥᱮ ᱵᱚᱸᱜᱟ ᱵᱩᱨᱩᱭᱮᱱ ᱫᱚᱯᱮ, ᱱᱚᱣᱟ ᱨᱮᱱᱟᱜ ᱩᱭᱦᱟᱹᱨ ᱫᱤᱥᱟᱹ ᱫᱚ ᱚᱠᱟ ᱠᱷᱚᱱ? ᱱᱚᱣᱟ ᱨᱮᱱᱟᱜ ᱩᱭᱦᱟᱹᱨ ᱫᱤᱥᱟᱹ ᱫᱚ ᱦᱩᱭᱩᱜ ᱠᱟᱱᱟ, ᱟᱫᱚ ᱟᱞᱮ ᱢᱟ ᱱᱚᱣᱟ ᱟᱛᱳ ᱨᱮ ᱡᱟᱦᱟᱸ ᱢᱮᱱᱟᱜ ᱞᱮᱭᱟ ᱢᱟᱹᱴᱤᱦᱟᱱᱟ, ᱱᱚᱣᱟ ᱫᱚ ᱮᱠᱵᱟᱨ ᱥᱤᱞᱫᱟᱹ ᱡᱟᱯᱟᱜ ᱠᱟᱱᱟ᱾ ᱟᱨ ᱱᱚᱰᱮ ᱫᱚ ᱮᱴᱟᱜ ᱠᱚ ᱢᱮᱱᱟᱜ ᱠᱚᱣᱟ, ᱫᱤᱠᱩ ᱠᱚ ᱢᱮᱱᱟᱜ ᱠᱚᱣᱟ᱾ ᱫᱤᱠᱩ ᱛᱟᱞᱟ ᱨᱮᱜᱮ ᱟᱞᱮ ᱢᱮᱱᱟᱜ ᱞᱮᱭᱟ, ᱟᱹᱰᱤ ᱠᱚᱢ ᱧᱚᱜ ᱜᱮᱞᱮ ᱢᱮᱱᱟᱜ ᱞᱮᱭᱟ, ᱢᱟᱱᱮ ᱳᱭ 10, 12 ᱚᱲᱟᱜ ᱜᱟᱱ ᱞᱮ ᱦᱩᱭᱩᱜᱼᱟ, ᱢᱮᱱᱟᱜ ᱞᱮᱭᱟ᱾ ᱟᱪᱪᱷᱟ᱾ ᱟᱫᱚ ᱱᱚᱜᱼᱚᱭ ᱩᱭᱦᱟᱹᱨ ᱵᱷᱟᱵᱽᱱᱟ ᱫᱚ ᱞᱟᱦᱟ ᱠᱷᱚᱱᱟᱜ ᱜᱮ ᱛᱟᱦᱮᱸ ᱠᱟᱱ ᱜᱮᱭᱟ ᱡᱮ ᱟᱵᱚ ᱡᱮ ᱱᱚᱜᱼᱚᱭ ᱥᱟᱱᱛᱟᱲ ᱠᱟᱱᱟ ᱵᱚᱱ, ᱛᱟᱦᱚᱞᱮ ᱟᱵᱚᱣᱟᱜ ᱡᱟᱦᱟᱸ ᱩᱯᱨᱩᱢ, ᱥᱟᱱᱛᱟᱲᱟᱜ ᱩᱯᱨᱩᱢ, ᱟᱫᱚ ᱚᱱᱟᱜᱮ ᱡᱟᱛᱮ ᱱᱤᱯᱷᱩᱴ ᱥᱟᱺᱦᱤᱡ ᱯᱷᱩᱴᱮᱞ ᱨᱟᱠᱟᱵ ᱢᱟ, ᱦᱮᱸ, ᱚᱱᱟ ᱠᱚ ᱫᱤᱥᱟᱹ ᱠᱟᱛᱮ ᱜᱮ ᱦᱟᱸᱜ ᱠᱷᱟᱱ ᱱᱚᱜᱼᱚᱭ ᱛᱟᱞᱮ ᱦᱟᱸᱜ ᱠᱷᱟᱱ᱾ ᱟᱪᱪᱷᱟ, ᱱᱤᱛᱚᱜ ᱦᱟᱹᱵᱤᱡ ᱛᱮ ᱢᱚᱴᱟᱢᱩᱴᱤ ᱟᱹᱰᱤ ᱵᱮᱥ, ᱟᱹᱰᱤ ᱱᱟᱯᱟᱭ ᱦᱩᱭ ᱠᱟᱱᱟ᱾ ᱦᱳᱭ, ᱟᱹᱰᱤ ᱱᱟᱯᱟᱭ ᱜᱮ ᱦᱩᱭ ᱠᱟᱱᱟ ᱦᱟᱸᱜ ᱠᱷᱟᱱ, ᱦᱮᱸ, ᱱᱤᱛ ᱫᱷᱟᱹᱵᱤᱡ ᱛᱮ᱾ ᱟᱪᱪᱷᱟ, ᱴᱷᱤᱠ ᱜᱮᱭᱟ, ᱟᱭᱢᱟ ᱥᱟᱨᱦᱟᱣ, ᱡᱚᱦᱟᱨ ᱜᱮ᱾ ᱡᱚᱦᱟᱨ᱾